ᱩᱠᱩᱨ, ᱚᱠᱟᱭᱱᱟᱯᱮ ᱫᱟᱫᱟ? ᱚᱲᱟᱜ ᱨᱮᱫᱚ ᱢᱮᱱᱟᱜ ᱯᱮᱭᱟ ᱥᱮ ᱵᱟᱹᱱᱩᱜ ᱯᱮᱭᱟ? ᱦᱮᱸ, ᱢᱮᱱᱟᱜ ᱞᱮᱜᱮᱭᱟ᱾ ᱢᱟ ᱛᱚᱵᱮ ᱫᱮᱞᱟ ᱱᱚᱛᱮ ᱚᱲᱟᱜ ᱥᱮᱱ ᱜᱮ ᱦᱤᱡᱩᱜ ᱢᱮ᱾ ᱦᱩᱲᱩ ᱨᱚᱦᱚᱭ ᱠᱚᱫᱚ ᱪᱟᱵᱟ ᱵᱟᱲᱟᱭᱮᱱᱟ ᱥᱮ ᱟᱹᱣᱨᱤ ᱪᱟᱵᱟᱜᱼᱟ? ᱦᱮᱸ, ᱪᱟᱵᱟ ᱵᱟᱲᱟ ᱦᱩᱭᱱᱟ ᱱᱮᱥ ᱞᱮᱠᱟ ᱫᱚ᱾ ᱱᱮᱥ ᱢᱟᱛᱚ ᱚᱱᱠᱟ ᱫᱟᱜ ᱦᱚᱸ ᱵᱟᱭ ᱫᱟᱜ ᱞᱮᱫ, ᱚᱱᱠᱟ ᱠᱟᱛᱮ ᱜᱮ ᱪᱟᱵᱟ ᱦᱩᱭᱱᱟ᱾ ᱟᱯᱮ ᱜᱮ ᱪᱟᱵᱟ ᱵᱟᱲᱟ ᱠᱮᱫᱟ ᱯᱮ ᱥᱮ ᱟᱹᱣᱨᱤ? ᱦᱮᱸ, ᱟᱞᱮ ᱦᱚᱸ ᱪᱟᱵᱟ ᱞᱮᱠᱟ ᱜᱮ᱾ ᱵᱟᱨᱭᱟ ᱯᱮᱭᱟ ᱠᱷᱮᱛ ᱨᱮ ᱫᱟᱜ ᱵᱟᱝᱛᱮ ᱛᱟᱦᱮᱸᱭᱮᱱ ᱜᱮᱭᱟ᱾ ᱦᱮᱸ, ᱚᱱᱠᱟ ᱜᱮ ᱛᱟᱦᱮᱸᱭᱮᱱ ᱜᱮᱭᱟ ᱢᱤᱫ ᱵᱟᱨᱭᱟ ᱫᱚ᱾ ᱠᱟᱱᱛᱚ ᱵᱮᱴᱟ ᱫᱚ ᱵᱟᱹᱧ ᱧᱮᱞ ᱵᱟᱲᱟᱭ ᱠᱟᱱᱟ, ᱚᱠᱟ ᱥᱮᱫ ᱮ ᱪᱟᱞᱟᱣ ᱟᱠᱟᱱ ᱛᱮ? ᱩᱱᱤ ᱫᱚ ᱴᱤᱭᱩᱥᱤᱱᱮ ᱪᱟᱞᱟᱣ ᱟᱠᱟᱱᱟ, ᱱᱤᱛ ᱜᱮ ᱦᱟᱸᱜ ᱮ ᱦᱤᱡᱩᱜᱼᱟ᱾ ᱚ᱾ ᱩᱱᱤ ᱛᱚ ᱢᱮᱱ ᱢᱮᱱ ᱛᱮᱜᱮᱭ ᱦᱮᱡ ᱜᱚᱫ ᱮᱱᱟ᱾ ᱵᱮᱴᱟ, ᱦᱮᱡ ᱮᱱᱟᱢ ᱴᱤᱭᱩᱥᱤᱱ ᱠᱷᱚᱱᱟᱜ? ᱵᱟᱝ, ᱟᱹᱣᱨᱤᱧ ᱦᱤᱡᱩᱜᱼᱟ, ᱟᱨ ᱢᱤᱫ ᱜᱷᱟᱹᱲᱤ ᱯᱚᱨᱤᱧ ᱦᱤᱡᱩᱜᱼᱟ ᱦᱟᱸᱜ᱾ ᱱᱤᱛ ᱫᱚ ᱤᱧ ᱫᱚ ᱴᱤᱭᱩᱥᱤᱱ ᱨᱮᱜᱮ ᱢᱤᱱᱟᱹᱧᱟ᱾ ᱟᱨᱮ, ᱦᱮᱡ ᱮᱱᱟᱢ ᱛᱚ ᱵᱮᱴᱟ᱾ ᱛᱚ ᱦᱮᱡ ᱮᱱᱟᱹᱧ, ᱱᱚᱣᱟᱢ ᱵᱟᱰᱟᱭ ᱨᱮᱦᱚᱸ ᱪᱮᱫᱟᱜ ᱮᱢ ᱠᱩᱞᱤᱧ ᱠᱟᱱᱟ? ᱵᱮᱴᱟ, ᱱᱩᱜᱼᱩᱭ, ᱱᱩᱭ ᱫᱚ ᱦᱚᱯᱚᱱ ᱵᱟ ᱠᱟᱱᱟᱭ, ᱱᱩᱭ ᱫᱚ ᱩᱱᱤ ᱦᱟᱱᱟ ᱰᱩᱝᱨᱤ ᱜᱚᱰᱟ ᱨᱮᱱ ᱦᱚᱯᱚᱱ ᱵᱟ᱾ ᱛᱚ ᱤᱧ ᱫᱚ ᱟᱫᱚᱧ ᱪᱤᱠᱟᱹᱭᱟ? ᱟᱫᱚ ᱠᱟᱹᱴᱤᱡ ᱠᱩᱞᱤᱭᱮᱢ, ᱡᱚᱦᱟᱨᱟᱭ ᱢᱮ, ᱨᱚᱯᱚᱲ᱾ ᱡᱚᱦᱟᱨ ᱜᱮ, ᱡᱚᱦᱟᱨ ᱜᱮ ᱦᱚᱯᱚᱱ ᱵᱟ᱾ ᱡᱚᱦᱟᱨ ᱜᱮ, ᱡᱚᱦᱟᱨ ᱜᱮ ᱵᱟᱵᱟ᱾ ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱟᱢ ᱫᱚ ᱟᱫᱚ ᱱᱚᱸᱰᱮ ᱫᱚ ᱪᱮᱫ ᱮᱢ ᱛᱤᱸᱜᱩ ᱟᱠᱟᱱᱟ? ᱫᱩ, ᱪᱟ ᱠᱚ ᱵᱮᱱᱟᱣ ᱢᱮ᱾ ᱟᱢ ᱜᱮ ᱵᱮᱱᱟᱣ ᱢᱮ, ᱟᱢ ᱫᱚ ᱪᱮᱫ ᱵᱟᱢ ᱵᱮᱱᱟᱣ ᱠᱮᱭᱟ? ᱟᱢ ᱫᱩ, ᱟᱢ ᱜᱮ ᱵᱮᱱᱟᱣ ᱢᱮ᱾ ᱵᱚᱭᱦᱟ, ᱟᱨ ᱪᱮᱫ ᱮᱢ ᱢᱮᱱᱟᱭᱟ? ᱦᱮᱸ ᱫᱟᱫᱟ, ᱱᱮᱛᱟᱨ ᱫᱚ ᱡᱚᱛᱚ ᱦᱚᱲᱟᱜ ᱜᱮ ᱚᱱᱠᱟ ᱜᱮ᱾ ᱪᱮᱫ ᱮᱢ ᱢᱮᱛᱟ ᱠᱚᱣᱟ ᱟᱨ ᱛᱤᱱᱟᱹᱜ ᱜᱮᱢ ᱢᱮᱛᱟᱭᱟ? ᱵᱮᱴᱟ, ᱴᱤᱭᱩᱥᱚᱱ ᱠᱷᱚᱱᱮᱢ ᱦᱮᱡ ᱮᱱᱟ? ᱢᱟ ᱱᱤᱛ ᱫᱚ ᱵᱮᱜᱽ ᱠᱚ ᱫᱚᱦᱚ ᱠᱟᱛᱮ ᱟᱹᱨᱩᱵ ᱥᱟᱯᱷᱟᱜ ᱢᱮ, ᱱᱤᱛ ᱫᱚ ᱫᱟᱠᱟ ᱡᱚᱢ ᱞᱮᱢ᱾ ᱟᱭᱳ, ᱪᱮᱫ ᱩᱛᱩ ᱛᱮᱦᱮᱧ ᱫᱚ? ᱟᱲᱟᱜ ᱟᱨ ᱫᱟᱜ ᱢᱟᱹᱲᱤ᱾ ᱢᱟ ᱢᱟ, ᱞᱚᱜᱚᱱ ᱟᱹᱨᱩᱵᱚᱜ ᱢᱮ, ᱡᱚᱢ ᱦᱚᱫ ᱢᱮ᱾ ᱤᱧ ᱫᱚ ᱵᱟᱝ, ᱤᱧ ᱫᱚ ᱦᱟᱹᱠᱩ ᱯᱤᱥ ᱥᱟᱞᱟᱜ ᱤᱧ ᱡᱚᱢᱟ, ᱟᱨ ᱵᱟᱝᱠᱷᱟᱱ ᱫᱚ ᱵᱟᱹᱧ ᱡᱚᱢᱟ᱾ ᱚᱠᱟ ᱨᱮᱭᱟ ᱦᱟᱹᱠᱩ ᱯᱤᱥ ᱫᱚ ᱱᱤᱛᱚᱜ ᱫᱚᱢ ᱧᱟᱢᱟ? ᱵᱟᱝ, ᱤᱧ ᱫᱚ ᱦᱟᱹᱠᱩ ᱯᱤᱥ ᱜᱮ, ᱟᱨ ᱵᱟᱝᱠᱷᱟᱱ ᱫᱟᱠᱟ ᱵᱟᱹᱧ ᱡᱚᱢᱟ, ᱦᱟᱹᱠᱩ ᱯᱤᱥ ᱥᱟᱞᱟᱜ ᱜᱤᱧ ᱡᱚᱢᱟ᱾ ᱱᱤᱛ ᱫᱚ ᱱᱚᱣᱟ ᱟᱛᱮᱫ ᱜᱮ ᱡᱚᱢ ᱢᱮ, ᱟᱹᱭᱩᱵ ᱵᱤᱨ ᱦᱟᱸᱜ ᱦᱟᱹᱠᱩ ᱯᱤᱥ ᱮ ᱟᱹᱜᱩᱭᱟ᱾ ᱱᱤᱛ ᱫᱚ ᱡᱚᱢ ᱞᱮᱢ᱾ ᱟᱹᱭᱩᱵ ᱵᱤᱨ ᱫᱚ ᱵᱮᱴᱟ ᱞᱟᱹᱜᱤᱫ ᱦᱟᱹᱠᱩ ᱯᱤᱥ ᱮᱢ ᱟᱹᱜᱩᱣᱟᱭᱟ ᱛᱚ, ᱫᱟᱠᱟ ᱜᱮ ᱵᱟᱭ ᱡᱚᱢ ᱮᱫᱟ᱾ ᱚᱠᱟ ᱠᱷᱚᱱᱤᱧ ᱟᱹᱜᱩᱣᱟᱭᱟ ᱫᱤᱱᱟᱹᱢ ᱜᱮ ᱦᱟᱹᱠᱩ ᱯᱤᱥ ᱫᱚ? ᱯᱚᱭᱥᱟ ᱫᱚ ᱡᱟᱹᱱᱤᱡ ᱡᱚᱜ ᱠᱟᱱᱟ᱾ ᱩᱱᱟᱹᱜ ᱯᱚᱭᱥᱟ ᱫᱚ ᱵᱟᱹᱱᱩᱜᱼᱟ᱾ ᱚᱲᱟᱜ ᱨᱮ ᱡᱟᱦᱟᱸ ᱢᱮᱱᱟᱜᱼᱟ, ᱚᱱᱟ ᱜᱮ ᱡᱚᱢ ᱢᱮ᱾ ᱫᱤᱱᱟᱹᱢ ᱜᱮ ᱦᱟᱹᱠᱩ ᱯᱤᱥ ᱟᱨ ᱦᱟᱹᱠᱩ ᱯᱤᱥ ᱮ ᱪᱮᱪᱟᱜ ᱠᱟᱱᱟ᱾ ᱟᱹᱭᱩᱵ ᱵᱤᱨ ᱛᱮ ᱦᱟᱹᱠᱩ ᱯᱤᱥ ᱟᱹᱜᱩᱭ ᱢᱮ, ᱟᱨ ᱵᱟᱝᱠᱷᱟᱱ ᱟᱢ ᱜᱮ ᱯᱤᱥ ᱠᱟᱛᱮ ᱞᱟᱝ ᱯᱟᱹᱜᱩᱨ ᱢᱮᱭᱟ᱾ ᱴᱩᱰᱩ ᱫᱟᱫᱟ, ᱵᱟᱹᱦᱩ ᱫᱚ ᱟᱹᱰᱤ ᱜᱮᱭ ᱠᱷᱟᱛᱨᱟ ᱜᱮᱭᱟ᱾ ᱦᱮᱸ ᱭᱟ ᱵᱚᱭᱦᱟ, ᱪᱮᱫ ᱮᱢ ᱢᱮᱱᱟ, ᱢᱮᱱ ᱨᱮᱭᱟᱜ ᱪᱮᱫ ᱦᱚᱸ ᱵᱟᱹᱱᱩᱜᱼᱟ᱾ ᱪᱮᱠᱟᱭᱟᱢ, ᱚᱱᱠᱟ ᱛᱮᱜᱮ ᱛᱟᱦᱮᱸ ᱦᱩᱭᱩᱜᱼᱟ᱾ ᱫᱩ, ᱫᱩ, ᱟᱢ ᱫᱚ ᱟᱫᱚ ᱱᱚᱰᱮ ᱫᱚ ᱪᱮᱫ ᱮᱢ ᱛᱤᱸᱜᱩᱭᱮᱱᱟ? ᱚᱲᱟᱜ ᱥᱮᱱ ᱜᱮ ᱪᱟᱞᱟᱜ ᱢᱮ ᱫᱩ᱾ ᱠᱟᱹᱴᱤᱡ ᱞᱤᱧ ᱜᱟᱯᱟᱞᱢᱟᱨᱟᱣ ᱞᱮᱜᱮ ᱵᱚᱭᱦᱟ ᱛᱟᱹᱞᱤᱧ᱾ ᱪᱮᱫ ᱞᱟᱹᱜᱤᱫ ᱤᱧ ᱪᱟᱞᱟᱜᱼᱟ ᱤᱧ ᱫᱚ? ᱠᱷᱮᱛ ᱠᱷᱚᱱ ᱫᱚ ᱵᱟᱢ ᱦᱟᱹᱨ ᱟᱹᱜᱩ ᱟᱠᱟᱫᱤᱧᱟ ᱥᱮ ᱡᱷᱩᱲ ᱠᱷᱚᱱ ᱫᱚ ᱵᱟᱢ ᱟᱹᱜᱩ ᱟᱠᱟᱫᱤᱧᱟ᱾ ᱵᱟᱯᱞᱟ ᱠᱟᱛᱮ ᱤᱧ ᱦᱮᱡ ᱟᱠᱟᱱᱟ, ᱵᱩᱡᱷᱟᱹᱣ ᱠᱮᱫᱟᱢ? ᱴᱩᱰᱩ ᱫᱟᱫᱟ, ᱟᱢᱟᱜ ᱚᱲᱟᱜ ᱨᱮᱫᱚ ᱟᱢ ᱫᱚ ᱡᱟᱹᱱᱤᱡ ᱠᱟᱹᱴᱤᱡ ᱦᱚᱸ ᱵᱟᱝ ᱠᱚ ᱵᱚᱛᱚᱨᱟᱢᱟ᱾ ᱤᱧ ᱠᱷᱟᱱ ᱚᱲᱟᱜ ᱨᱮ ᱡᱩᱫᱤᱧ ᱛᱟᱦᱮᱸ ᱠᱚᱜᱼᱟ, ᱯᱩᱨᱟᱹ ᱜᱤᱫᱽᱨᱟᱹ ᱵᱟᱹᱦᱩ ᱡᱚᱛᱚ ᱦᱚᱲ ᱜᱮ ᱵᱚᱛᱚᱨ ᱛᱮᱠᱚ ᱛᱟᱦᱮᱱᱟ, ᱯᱩᱨᱟᱹ ᱛᱷᱟᱨ ᱛᱷᱟᱨᱟᱣ ᱦᱚᱪᱚ ᱠᱚᱣᱟᱹᱧ᱾ ᱪᱮᱫ ᱮᱢ ᱢᱮᱱᱟ ᱵᱚᱭᱦᱟ, ᱡᱚᱛᱚ ᱜᱮ ᱠᱚᱯᱟᱞ᱾ ᱵᱟᱹᱦᱩ, ᱢᱚᱱᱮ ᱦᱩᱭᱩᱜ ᱠᱟᱱᱟ ᱟᱢ ᱫᱚ ᱫᱟᱫᱟ ᱥᱟᱶ ᱛᱮᱫᱚ ᱥᱩᱠ ᱨᱮᱫᱚ ᱵᱟᱹᱱᱩᱜ ᱢᱮᱭᱟ᱾ ᱠᱟᱹᱴᱤᱡ ᱦᱚᱸ ᱞᱟᱸᱫᱟ ᱢᱮᱫᱦᱟ ᱫᱚ ᱱᱟᱥᱮᱱᱟᱜ ᱦᱚᱸ ᱵᱟᱹᱧ ᱧᱮᱞ ᱞᱮᱫ ᱛᱟᱢᱟ᱾ ᱞᱟᱸᱫᱟ ᱨᱮᱭᱟᱜ ᱫᱚ ᱪᱮᱫ ᱞᱟᱹᱠᱛᱤ ᱠᱟᱱᱟ? ᱤᱧ ᱫᱚ ᱱᱚᱝᱠᱟ ᱨᱮᱜᱮ ᱱᱟᱯᱟᱭ ᱜᱮ ᱢᱤᱱᱟᱹᱧᱟ᱾ ᱟᱦ, ᱫᱚᱢᱮ ᱫᱚ ᱟᱫᱚ ᱟᱞᱚᱢ ᱡᱷᱩᱠᱟᱹᱲᱚᱜᱼᱟ᱾ ᱢᱟᱱᱮ, ᱵᱮᱥᱤ ᱡᱷᱩᱠᱟᱹᱲ ᱞᱮᱱᱠᱷᱟᱱ ᱦᱚᱲᱢᱚ ᱯᱟᱛᱞᱟᱜᱼᱟ ᱟᱨ ᱠᱚᱢᱡᱳᱨ ᱦᱚᱸ ᱟᱹᱭᱠᱟᱹᱜᱼᱟ᱾ ᱤᱧ ᱯᱟᱛᱞᱟ ᱜᱤᱧ ᱴᱷᱤᱠ ᱜᱮᱭᱟ, ᱟᱢᱨᱮᱱ ᱞᱮᱠᱟ ᱵᱟᱹᱦᱩ ᱫᱚ ᱤᱧ ᱫᱚ ᱢᱚᱴᱟ ᱫᱚ ᱵᱟᱝ, ᱵᱩᱡᱷᱟᱹᱣ ᱠᱮᱫᱟᱢ? ᱟᱪᱪᱷᱟ ᱫᱟᱫᱟ, ᱵᱟᱝ ᱛᱚᱵᱮ ᱤᱧ ᱫᱚ ᱟᱫᱚ ᱚᱲᱟᱜ ᱥᱮᱱ ᱜᱤᱧ ᱪᱟᱞᱟᱣ ᱞᱮᱱ ᱜᱮ᱾ ᱟᱨᱮ ᱵᱚᱭᱦᱟ, ᱠᱟᱹᱴᱤᱡ ᱡᱤᱨᱟᱹᱣ ᱞᱮᱱ ᱢᱮ, ᱩᱱᱫᱤᱱ ᱛᱟᱭᱚᱢᱮᱢ ᱦᱮᱡ ᱟᱠᱟᱱᱟ, ᱠᱟᱹᱴᱤᱡ ᱞᱟᱝ ᱜᱟᱯᱟᱞᱢᱟᱨᱟᱣ ᱞᱮᱱ ᱜᱮ, ᱟᱨᱮᱢ ᱪᱟᱞᱟᱜ ᱜᱮᱭᱟ ᱛᱚ᱾ ᱟᱦ, ᱵᱟᱹᱦᱩ ᱫᱚ ᱱᱮᱛᱟᱨ ᱫᱚ ᱚᱱᱠᱟ ᱜᱮᱠᱚ ᱢᱮᱱ ᱜᱮᱭᱟ ᱠᱚ, ᱛᱷᱚᱲᱟ ᱡᱤᱨᱟᱹᱣ ᱞᱮᱱ ᱢᱮ, ᱪᱟᱞᱟᱜ ᱜᱮᱭᱟᱢ᱾ ᱟᱨᱮ, ᱟᱨᱮ, ᱦᱚᱯᱚᱱ ᱵᱟ, ᱩᱱᱟᱹᱜ ᱞᱚᱜᱚᱱ ᱫᱚ ᱪᱮᱫᱟᱜ? ᱟᱨᱦᱚᱸ ᱠᱟᱹᱴᱤᱡ ᱡᱤᱨᱟᱹᱣ ᱞᱮᱱ ᱢᱮ, ᱪᱟᱞᱟᱜ ᱜᱮᱭᱟᱢ ᱦᱟᱸᱜ᱾ ᱵᱟᱝ ᱵᱮᱴᱟ, ᱟᱫᱚ ᱤᱱᱟᱹᱜ ᱜᱤᱧ ᱡᱤᱨᱟᱹᱜᱼᱟ᱾ ᱟᱨᱦᱚᱸ ᱵᱮᱥᱤ ᱜᱷᱟᱹᱲᱤᱡ ᱤᱧ ᱡᱤᱨᱟᱹᱣ ᱞᱮᱱᱠᱷᱟᱱ ᱪᱮᱫ ᱠᱚᱪᱚ ᱦᱟᱸᱜ ᱟᱸᱡᱚᱢ ᱦᱩᱭᱩᱜ ᱛᱤᱧᱟᱹ᱾ ᱳᱭ, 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 ᱳᱭ᱾ ᱳᱭ, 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 ᱳᱭ᱾